ᱜᱤᱫᱽᱨᱟᱹ ᱠᱚ ᱞᱟᱹᱜᱤᱫ ᱛᱮ ᱪᱤᱱᱛᱟᱹ ᱨᱮᱱᱟᱜ ᱠᱟᱛᱷᱟ, ᱱᱤᱛ ᱥᱟᱱᱟᱢ ᱯᱚᱱᱚᱛ ᱠᱚᱨᱮ ᱜᱮ ᱴᱚᱢᱮᱴᱳ ᱯᱷᱞᱩ ᱛᱮ ᱜᱤᱫᱽᱨᱟᱹ ᱠᱚ ᱡᱟᱹᱵᱩᱱ ᱦᱚᱪᱚᱜ ᱠᱟᱱᱟ᱾ ᱱᱚᱣᱟ ᱢᱤᱫ ᱞᱮᱠᱟᱱᱟᱜ ᱪᱷᱟᱲᱟ ᱯᱟᱥᱱᱟᱣᱟᱱ ᱟᱡᱟᱨ ᱠᱟᱱᱟ᱾ ᱱᱤᱛ ᱳᱰᱤᱥᱟ ᱨᱮ ᱟᱹᱰᱤ ᱜᱟᱱ ᱜᱤᱫᱽᱨᱟᱹ ᱴᱚᱢᱮᱴᱳ ᱯᱷᱞᱩ ᱟᱡᱟᱨ ᱛᱮᱠᱚ ᱡᱟᱹᱵᱩᱱ ᱟᱠᱟᱱᱟ ᱟᱨ ᱠᱤᱪᱷᱩ ᱜᱤᱫᱽᱨᱟᱹ ᱟᱭᱥᱳᱞᱮᱥᱚᱱ ᱨᱮᱦᱚᱸ ᱫᱚᱦᱚ ᱦᱩᱭ ᱟᱠᱟᱱᱟ᱾ ᱢᱟᱝᱠᱤ ᱯᱚᱠᱥ ᱛᱟᱭᱱᱚᱢ ᱱᱤᱛ ᱴᱚᱢᱮᱴᱳ ᱯᱷᱞᱩ, ᱱᱟᱣᱟ ᱵᱷᱟᱭᱨᱟᱞ ᱨᱩᱣᱟᱹ ᱱᱤᱭᱮᱛᱮ ᱪᱤᱱᱛᱟᱹ ᱨᱮ ᱦᱚᱲ ᱠᱚ᱾ ᱳᱰᱤᱥᱟ ᱨᱮ ᱱᱤᱛ ᱫᱷᱟᱹᱵᱤᱡ ᱛᱮ 26 ᱜᱚᱴᱟᱝ ᱜᱤᱫᱽᱨᱟᱹ ᱠᱚ ᱡᱟᱹᱵᱩᱱ ᱦᱚᱪᱚ ᱟᱠᱟᱱᱟ᱾ ᱳᱰᱤᱥᱟ ᱯᱚᱱᱚᱛ ᱨᱮᱱ ᱦᱮᱞᱛᱷ ᱥᱮᱠᱴᱚᱨ ᱨᱮᱱ ᱢᱟᱨᱟᱝ ᱟᱢᱞᱟᱹ ᱵᱤᱡᱚᱭ ᱢᱟᱦᱟᱯᱟᱛᱨᱚᱣᱟᱜ ᱞᱟᱹᱭ, ᱵᱷᱩᱵᱚᱱᱮᱥᱣᱚᱨ ᱨᱮ ᱨᱤᱡᱤᱭᱚᱱᱟᱞ ᱢᱮᱰᱤᱠᱮᱞ ᱨᱤᱥᱟᱨᱪ ᱥᱮᱱᱴᱟᱨ ᱨᱮ 36 ᱜᱚᱴᱟᱝ ᱥᱮᱢᱯᱮᱞ ᱴᱮᱥᱴ ᱠᱚᱨᱟᱣ ᱦᱩᱭ ᱟᱠᱟᱱᱟ᱾ ᱚᱱᱟ ᱢᱩᱫᱽ ᱨᱮᱜᱮ 26 ᱜᱚᱴᱟᱝ ᱠᱚ ᱯᱚᱡᱤᱴᱤᱵᱷ ᱧᱟᱢ ᱟᱠᱟᱱᱟ᱾ ᱩᱱᱠᱩ ᱜᱤᱫᱽᱨᱟᱹ ᱠᱚ ᱢᱩᱫᱽᱨᱮ 19 ᱜᱚᱴᱟᱝ ᱜᱤᱫᱽᱨᱟᱹ ᱠᱚᱫᱚ ᱵᱷᱩᱵᱚᱱᱮᱥᱣᱚᱨ, ᱯᱮᱭᱟ ᱯᱩᱨᱤ ᱨᱮᱱ ᱟᱨ ᱠᱚᱴᱚᱠ ᱨᱮᱱ ᱵᱟᱨᱭᱟ᱾ ᱩᱱᱠᱩ ᱠᱚ ᱢᱩᱫᱽᱨᱮ ᱯᱟᱸᱪ ᱠᱷᱚᱱ ᱥᱟᱛ ᱡᱚᱱᱟ ᱞᱟᱹᱜᱤᱫ ᱛᱮ ᱟᱭᱥᱳᱞᱮᱥᱚᱱ ᱨᱮ ᱫᱚᱦᱚ ᱠᱚ ᱢᱮᱛᱟ ᱟᱠᱟᱫ ᱠᱚᱣᱟ᱾ ᱢᱮᱱᱠᱷᱟᱱ ᱡᱟᱦᱟᱸᱭ ᱠᱚ ᱡᱟᱹᱵᱩᱱ ᱦᱚᱪᱚ ᱟᱠᱟᱱᱟ, ᱩᱱᱠᱩ ᱠᱚᱣᱟᱜ ᱦᱟᱞᱚᱛ ᱡᱟᱹᱥᱛᱤ ᱵᱟᱝ ᱵᱟᱹᱲᱤᱡ ᱟᱠᱟᱱᱟ, ᱮᱱᱛᱮ ᱨᱮᱦᱚᱸ ᱱᱚᱡᱚᱨ ᱫᱚᱦᱚ ᱦᱩᱭ ᱟᱠᱟᱱᱟ᱾ ᱥᱟᱣᱩᱛᱷ ᱤᱱᱰᱤᱭᱟ ᱨᱮᱱᱟᱜ ᱟᱹᱰᱤ ᱜᱟᱱ ᱯᱚᱱᱚᱛ ᱨᱮ ᱴᱚᱢᱮᱴᱳ ᱯᱷᱞᱩ ᱨᱮ ᱜᱤᱫᱽᱨᱟᱹ ᱠᱚ ᱡᱟᱹᱵᱩᱱ ᱦᱚᱪᱚ ᱟᱠᱟᱱᱟ᱾ ᱠᱮᱨᱟᱞᱟ ᱨᱮ 80 ᱜᱚᱴᱟᱝ ᱜᱤᱫᱽᱨᱟᱹ ᱯᱚᱡᱤᱴᱤᱵᱷ ᱟᱠᱟᱱᱟ ᱠᱚ᱾ ᱴᱚᱢᱮᱴᱳ ᱯᱷᱞᱩ ᱥᱟᱫᱷᱟᱨᱚᱱᱚᱛᱚ ᱜᱤᱫᱽᱨᱟᱹ ᱠᱚ ᱢᱩᱫᱽ ᱨᱮᱜᱮ ᱮᱥᱮᱨ ᱮ ᱜᱤᱰᱤᱭᱮᱫᱟ᱾ ᱵᱟᱝᱜᱟᱞ ᱨᱮᱦᱚᱸ ᱟᱹᱰᱤ ᱜᱟᱱ ᱜᱤᱫᱽᱨᱟᱹ ᱠᱚ ᱴᱚᱢᱮᱴᱳ ᱯᱷᱞᱩ ᱨᱮᱱᱟᱜ ᱞᱚᱠᱠᱷᱚᱱ ᱱᱤᱭᱮᱛᱮ ᱰᱟᱠᱛᱟᱨ ᱴᱷᱮᱱ ᱠᱚ ᱪᱟᱞᱟᱣ ᱞᱮᱱᱟ ᱫᱟᱹᱵᱤ ᱰᱚᱠᱴᱚᱨ ᱠᱚᱣᱟᱜ᱾ ᱱᱚᱣᱟ ᱢᱤᱫᱴᱟᱝ ᱵᱷᱟᱭᱨᱟᱥ ᱡᱚᱱᱤᱛᱚ ᱟᱡᱟᱨ ᱠᱟᱱᱟ᱾ ᱦᱚᱲᱢᱚ ᱨᱮ ᱯᱷᱚᱥᱠᱟᱜᱼᱟ, ᱟᱨᱟᱜ ᱟᱨᱟᱜ ᱨᱮᱥ ᱧᱮᱞ ᱧᱟᱢᱚᱜᱼᱟ, ᱵᱟᱵᱟᱛ ᱜᱮ ᱵᱩᱡᱷᱟᱹᱜᱼᱟ᱾ ᱱᱚᱣᱟ ᱟᱡᱟᱨ ᱛᱮ ᱱᱤᱛ ᱫᱷᱟᱹᱵᱤᱡ ᱛᱮ 5 ᱵᱚᱪᱷᱚᱨ ᱠᱷᱚᱱ ᱠᱚᱢ ᱩᱢᱮᱨ ᱨᱮᱱ ᱜᱤᱫᱽᱨᱟᱹ ᱠᱚ ᱢᱩᱫᱽ ᱨᱮᱜᱮ ᱧᱮᱞ ᱧᱟᱢ ᱟᱠᱟᱱᱟ᱾ ᱜᱤᱫᱽᱨᱟᱹ ᱠᱚ ᱱᱚᱣᱟ ᱟᱡᱟᱨ ᱛᱮ ᱡᱟᱹᱵᱩᱱ ᱞᱮᱠᱷᱟᱱ ᱜᱤᱫᱽᱨᱟᱹ ᱠᱚᱣᱟᱜ ᱦᱚᱲᱢᱚ ᱴᱚᱢᱮᱴᱳ ᱞᱮᱠᱟᱱ ᱟᱨᱟᱜ ᱟᱨᱟᱜ ᱯᱷᱚᱥᱠᱟ ᱦᱩᱭᱩᱜᱼᱟ᱾ ᱤᱱᱟᱹ ᱵᱮᱜᱚᱨ ᱦᱚᱸ ᱨᱩᱣᱟᱹᱜ ᱟᱠᱚ᱾ ᱦᱚᱲᱢᱚ ᱨᱮᱱᱟᱜ ᱜᱟᱴ ᱜᱟᱴ ᱠᱚᱨᱮ ᱦᱟᱹᱥᱩᱣᱟ, ᱜᱟᱴ ᱠᱚ ᱯᱷᱩᱞᱟᱹᱣ ᱩᱛᱟᱹᱨᱚᱜᱼᱟ ᱟᱨ ᱟᱹᱰᱤ ᱡᱳᱨ ᱞᱟᱸᱜᱟᱜ ᱟᱠᱚ᱾ ᱥᱟᱬᱮᱥᱤᱭᱟᱹ ᱠᱚᱣᱟᱜ ᱞᱟᱹᱭ, ᱱᱚᱣᱟ ᱧᱮᱞᱛᱮ ᱱᱟᱥᱮ ᱫᱚ ᱪᱤᱠᱮᱱ ᱜᱩᱱᱤᱭᱟ ᱨᱮᱱᱟᱜ ᱞᱚᱠᱠᱷᱚᱱ ᱢᱮᱱᱟᱜᱼᱟ᱾ ᱱᱚᱣᱟ ᱟᱡᱟᱨ ᱪᱟᱵᱟ ᱞᱟᱹᱜᱤᱫ ᱥᱚᱱᱛᱚᱨᱚᱜ ᱟᱹᱰᱤ ᱞᱟᱹᱠᱛᱤᱭᱟᱱᱟ᱾ ᱤᱱᱟᱹ ᱥᱟᱶ ᱥᱟᱶ ᱰᱚᱠᱴᱚᱨ ᱠᱚ ᱥᱟᱞᱟᱜ ᱡᱳᱜᱟᱡᱳᱜᱽ ᱫᱚᱦᱚ ᱮᱠᱟᱞ ᱜᱮ ᱡᱟᱹᱨᱩᱲᱟᱱᱟ᱾ ᱡᱟᱦᱟᱸᱭ ᱜᱤᱫᱽᱨᱟᱹ ᱠᱚ ᱱᱚᱣᱟ ᱟᱡᱟᱨ ᱛᱮᱠᱚ ᱡᱟᱹᱵᱩᱱ ᱦᱚᱪᱚᱜᱼᱟ, ᱩᱱᱠᱩ ᱩᱨᱜᱩᱢ ᱫᱟᱜ ᱧᱩ ᱦᱚᱪᱚ ᱠᱚ ᱦᱩᱭᱩᱜᱼᱟ ᱟᱨ ᱱᱟᱥᱮ ᱩᱨᱜᱩᱢ ᱫᱟᱜ ᱛᱮ ᱜᱤᱫᱽᱨᱟᱹ ᱠᱚ ᱛᱩᱯᱩ ᱠᱚ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾